ᱥᱟᱱᱟᱢ ᱠᱚ ᱡᱚᱦᱟᱨ ᱜᱮ, ᱥᱟᱶᱛᱮ ᱤᱧᱟᱹᱜ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱟᱛᱟᱝ ᱫᱟᱨᱟᱢ ᱯᱮ ᱠᱟᱱᱟ᱾ ᱛᱚᱵᱮ ᱱᱩᱭ ᱵᱚᱱ ᱧᱮᱞᱮ ᱠᱟᱱ ᱱᱩᱭ ᱜᱚᱜᱚ ᱦᱚᱲ, ᱱᱩᱭ ᱫᱚ ᱩᱫᱟᱞᱜᱩᱲᱤ ᱯᱚᱱᱚᱛ ᱠᱷᱚᱭᱨᱟᱱᱤ ᱟᱛᱳ ᱨᱮᱱ ᱵᱟᱹᱦᱩ ᱠᱩᱲᱤ ᱠᱟᱱᱟᱭ᱾ ᱟᱨ ᱱᱩᱭ ᱫᱚ ᱟᱡ ᱨᱮᱱ ᱜᱤᱫᱽᱨᱟᱹ ᱟᱨ ᱟᱡ ᱨᱮᱱ ᱵᱟᱵᱟ ᱦᱚᱲ ᱵᱟᱹᱜᱤ ᱠᱟᱛᱮᱫ ᱱᱩᱭ ᱫᱚ ᱮᱴᱟᱜ ᱵᱟᱵᱟ ᱦᱚᱲ ᱛᱩᱞᱩᱡ ᱮ ᱟᱺᱜᱤᱨ ᱮᱱᱟ᱾ ᱟᱫᱚ ᱟᱡ ᱨᱮᱱ ᱵᱟᱵᱟ ᱦᱚᱲ ᱥᱮ ᱟᱡ ᱨᱮᱱ ᱜᱤᱫᱽᱨᱟᱹ ᱛᱟᱞᱟᱨᱮ ᱫᱟᱭᱟ ᱢᱟᱭᱟ ᱵᱟᱹᱜᱤ ᱠᱟᱛᱮᱫ ᱱᱩᱭ ᱮᱴᱟᱜ ᱢᱤᱫᱴᱮᱱ ᱵᱟᱵᱟ ᱦᱚᱲ ᱥᱟᱶᱛᱮ ᱫᱟᱹᱲ ᱠᱮᱫᱟ ᱥᱚᱝᱥᱟᱨ ᱡᱚᱢ ᱞᱟᱹᱜᱤᱫ᱾ ᱟᱫᱚ ᱫᱩᱠ ᱨᱮᱭᱟᱜ ᱠᱟᱛᱷᱟ ᱱᱚᱣᱟ ᱜᱮ, ᱟᱵᱚ ᱥᱟᱱᱛᱟᱞ ᱥᱚᱢᱟᱡᱽ ᱨᱮ ᱱᱚᱝᱠᱟᱱᱟᱜ ᱦᱩᱭᱩᱜ ᱠᱟᱱᱟ ᱪᱮᱫᱟᱜ? ᱡᱮ ᱱᱩᱭ ᱜᱚᱜᱚ ᱦᱚᱲᱟᱜ ᱵᱷᱩᱞ ᱠᱟᱱᱟ ᱥᱮ ᱵᱟᱵᱟ ᱦᱚᱲᱟᱜ ᱵᱷᱩᱞ ᱠᱟᱱᱟ ᱡᱮ ᱛᱤᱦᱤᱧ ᱟᱵᱚ ᱥᱟᱱᱛᱟᱞ ᱥᱚᱢᱟᱡᱽ ᱨᱮ ᱱᱚᱝᱠᱟ ᱜᱮ ᱵᱟᱯᱞᱟ ᱠᱟᱛᱮ, ᱜᱤᱫᱽᱨᱟᱹ ᱮᱸᱜᱟᱛ ᱠᱟᱛᱮ ᱟᱨᱦᱚᱸ ᱮᱴᱟᱜ ᱵᱟᱵᱟ ᱦᱚᱲ ᱠᱚ ᱧᱟᱢᱮᱫ ᱠᱚᱣᱟ, ᱮᱴᱟᱜ ᱵᱟᱵᱟ ᱦᱚᱲ ᱥᱚᱸᱜᱮ ᱜᱮᱠᱚ ᱫᱟᱹᱲᱮᱫ ᱠᱟᱱᱟ? ᱛᱚ ᱱᱚᱣᱟ ᱫᱚ ᱟᱵᱚ ᱥᱟᱱᱛᱟᱞ ᱥᱚᱢᱟᱡᱽ ᱨᱮ ᱞᱟᱹᱜᱤᱫ ᱟᱹᱰᱤ ᱢᱟᱨᱟᱝ ᱞᱟᱡᱟᱣ ᱯᱟᱲᱟ ᱠᱟᱛᱷᱟ᱾ ᱦᱩᱫᱤᱥᱚᱜᱼᱟ ᱵᱚᱱ ᱡᱮ ᱪᱮᱫᱟᱜ ᱦᱩᱭᱩᱜ ᱠᱟᱱᱟ? ᱵᱟᱝ ᱫᱚ ᱵᱟᱵᱟ ᱦᱚᱲᱟᱜ ᱵᱷᱩᱞ ᱠᱟᱱ, ᱥᱮ ᱵᱟᱵᱟ ᱦᱚᱲ ᱦᱟᱺᱰᱤ ᱧᱩ ᱵᱟᱲᱟᱭᱮᱫ ᱠᱟᱱᱟ, ᱟᱭᱳ ᱦᱚᱲ ᱫᱚᱭ ᱠᱟᱹᱢᱤ ᱛᱷᱟᱠᱟᱣ ᱦᱚᱪᱚᱭᱮᱫᱮᱭᱟ, ᱚᱱᱟ ᱟᱹᱲᱤᱥ ᱛᱮ ᱮᱴᱟᱜ ᱵᱟᱵᱟ ᱦᱚᱲ ᱛᱩᱞᱩᱡ ᱮ ᱫᱟᱹᱲ ᱠᱮᱫᱟ, ᱥᱮ ᱵᱚᱞᱮ ᱪᱮᱫ ᱠᱟᱱᱟ ᱠᱟᱨᱚᱱ? ᱮᱠᱮᱱ ᱜᱚᱜᱚ ᱦᱚᱲ ᱢᱚᱛᱚ ᱵᱟᱝ, ᱥᱮ ᱟᱭᱳ ᱦᱚᱲ ᱢᱚᱛᱚ ᱵᱟᱝ, ᱵᱟᱵᱟ ᱦᱚᱲ ᱦᱚᱸᱧ ᱧᱮᱞᱮᱫ ᱠᱚᱣᱟ ᱡᱮ ᱟᱵᱚ ᱥᱟᱱᱛᱟᱞ ᱠᱚ ᱛᱟᱞᱟᱨᱮ ᱱᱚᱝᱠᱟᱱᱟᱜ ᱦᱩᱭᱩᱜ ᱠᱟᱱᱟ ᱡᱮ ᱟᱡ ᱨᱮᱱ ᱵᱟᱹᱦᱩ, ᱟᱡ ᱨᱮᱱ ᱜᱤᱫᱽᱨᱟᱹ ᱛᱟᱦᱮᱱ ᱛᱩᱞᱩᱡ ᱮᱴᱟᱜ ᱵᱟᱹᱦᱩ ᱥᱮ ᱮᱴᱟᱜ ᱵᱟᱹᱦᱩ ᱠᱩᱲᱤ ᱠᱚᱠᱚ ᱟᱹᱛᱠᱤᱨᱮᱫ ᱠᱚ ᱠᱟᱱᱟ᱾ ᱟᱫᱚ ᱱᱚᱝᱠᱟᱱᱟᱜ ᱥᱚᱢᱚᱥᱥᱟ ᱫᱚ ᱪᱮᱫᱟᱜ ᱦᱩᱭᱩᱜ ᱠᱟᱱᱟ ᱟᱵᱚ ᱥᱟᱱᱛᱟᱞ ᱥᱚᱢᱟᱡᱽ ᱨᱮ? ᱧᱮᱞᱟᱵᱚᱱ ᱛᱤᱱᱟᱹᱜ ᱢᱟᱨᱟᱝ ᱞᱟᱡᱟᱣ ᱯᱟᱲᱟ ᱠᱟᱛᱷᱟ᱾ ᱢᱤᱫ ᱢᱟ ᱯᱚᱨᱮ ᱟᱠᱚ ᱜᱷᱟᱨᱚᱸᱡᱽ ᱨᱮᱱᱟᱜ ᱞᱟᱡᱟᱣ ᱯᱟᱲᱟ, ᱴᱚᱞᱟ ᱥᱚᱢᱟᱡᱽ ᱨᱮᱭᱟᱜ ᱞᱟᱡᱟᱣ ᱯᱟᱲᱟ, ᱡᱟᱹᱛ ᱨᱮᱭᱟᱜ ᱞᱟᱡᱟᱣ ᱯᱟᱲᱟ᱾ ᱯᱟᱹᱦᱤᱞ ᱱᱚᱢᱵᱚᱨ ᱚᱱᱟ ᱵᱚᱱ ᱫᱤᱥᱟᱹᱭᱟ, ᱡᱟᱹᱛ ᱨᱮᱭᱟᱜ ᱞᱟᱡᱟᱣ ᱯᱟᱲᱟ᱾ ᱟᱫᱚ ᱚᱱᱟ ᱤᱭᱟᱹᱛᱮ ᱤᱧᱤᱧ ᱢᱮᱱᱫᱟ, ᱛᱷᱚᱲᱟ ᱜᱟᱱ ᱵᱚᱱ ᱥᱩᱫᱷᱨᱟᱹᱣᱟ ᱡᱮ ᱟᱵᱚ ᱥᱟᱱᱛᱟᱲ ᱦᱚᱲ ᱠᱚ, ᱡᱮ ᱱᱚᱝᱠᱟ ᱜᱮᱵᱚᱱ ᱪᱚᱞᱚᱱᱟ ᱡᱮ ᱟᱯᱱᱟᱨ ᱨᱮᱱ ᱵᱟᱵᱟ ᱦᱚᱲ ᱜᱤᱫᱟᱹᱨ ᱯᱤᱫᱟᱹᱨ ᱛᱟᱦᱮᱱ ᱛᱩᱞᱩᱡ ᱩᱱᱟᱹᱜ ᱫᱤᱱ ᱥᱚᱝᱥᱟᱨᱮᱢ ᱡᱚᱢ ᱠᱮᱫᱟ ᱟᱨ ᱱᱤᱛᱚᱜ ᱫᱚ ᱮᱴᱟᱜ ᱵᱟᱵᱟ ᱦᱚᱲ ᱛᱩᱞᱩᱡ ᱮᱢ ᱫᱟᱹᱲ ᱠᱮᱫᱟ᱾ ᱩᱱ ᱥᱚᱢᱚᱭ ᱫᱚ ᱪᱮᱫ ᱧᱮᱞᱛᱮ ᱩᱱᱤ ᱵᱟᱵᱟ ᱦᱚᱲ ᱨᱮᱢ ᱠᱩᱥᱤ ᱞᱮᱱᱟ ᱟᱨ ᱛᱤᱦᱤᱧ ᱫᱚ ᱩᱱᱤ ᱵᱟᱵᱟ ᱦᱚᱲ ᱵᱟᱢ ᱠᱩᱥᱤᱭᱟᱭ ᱠᱟᱱᱟ? ᱪᱮᱫ ᱧᱮᱞᱛᱮ ᱩᱱᱨᱮ ᱩᱱᱤ ᱵᱟᱵᱟ ᱦᱚᱲ ᱫᱚᱢ ᱥᱤᱵᱤᱞ ᱟᱫᱮ ᱛᱟᱦᱮᱱᱟ ᱟᱨ ᱛᱤᱦᱤᱧ ᱫᱚ ᱪᱮᱫ ᱧᱮᱞᱛᱮ ᱟᱨᱦᱚᱸ ᱱᱟᱣᱟ ᱨᱤᱱᱤᱡ ᱵᱟᱵᱟ ᱦᱚᱲ ᱛᱩᱞᱩᱡ ᱮᱢ ᱫᱟᱹᱲ ᱠᱮᱫᱟ? ᱛᱤᱦᱤᱧ ᱟᱵᱚ ᱱᱚᱣᱟ ᱟᱵᱚ ᱥᱟᱱᱛᱟᱲ ᱦᱚᱯᱚᱱ ᱠᱚ, ᱥᱟᱱᱛᱟᱲ ᱵᱚᱭᱦᱟ ᱠᱚ, ᱟᱵᱚ ᱱᱚᱣᱟ ᱥᱩᱫᱷᱨᱟᱹᱣ ᱡᱟᱹᱨᱩᱲ ᱛᱟᱵᱚᱱᱟ᱾ ᱟᱨ ᱵᱟᱝᱠᱷᱟᱱ ᱟᱵᱚ ᱡᱟᱹᱛ ᱞᱟᱹᱜᱤᱫ ᱛᱮ ᱟᱹᱰᱤ ᱢᱟᱨᱟᱝ ᱞᱟᱡᱟᱣ ᱯᱟᱲᱟ ᱨᱮᱭᱟᱜ ᱦᱩᱭᱩᱜ ᱠᱟᱱᱟ᱾ ᱛᱤᱦᱤᱧ ᱥᱟᱱᱟᱢ ᱦᱚᱲ ᱠᱚ ᱨᱚᱲᱟ ᱡᱮ ᱥᱟᱱᱛᱟᱲ ᱡᱟᱹᱛ ᱫᱚ ᱦᱚᱸᱜᱼᱚ ᱱᱚᱝᱠᱟ, ᱵᱟᱹᱦᱩ ᱛᱟᱦᱮᱱ ᱛᱩᱞᱩᱡ ᱮᱴᱟᱜ ᱵᱟᱹᱦᱩ ᱠᱚ ᱟᱹᱜᱩ ᱠᱚᱣᱟ, ᱡᱟᱶᱟᱭ ᱛᱟᱦᱮᱱ ᱛᱩᱞᱩᱡ ᱮᱴᱟᱜ ᱡᱟᱶᱟᱭ ᱛᱩᱞᱩᱡ ᱠᱚ ᱫᱟᱹᱲᱟ᱾ ᱛᱤᱱᱟᱹᱜ ᱢᱟᱨᱟᱝ ᱞᱟᱡᱟᱣ ᱯᱟᱲᱟ᱾ ᱟᱫᱚ ᱚᱱᱟᱛᱮ ᱤᱧ ᱱᱮᱦᱚᱨᱫᱟ, ᱡᱮᱢᱚᱱ ᱚᱱᱠᱟ ᱟᱞᱚ ᱦᱩᱭᱩᱜ, ᱚᱱᱟ ᱛᱷᱚᱲᱟ ᱜᱟᱱ ᱵᱚᱱ ᱥᱩᱫᱷᱨᱟᱹᱜᱼᱟ᱾ ᱢᱟ ᱛᱚᱵᱮ ᱡᱚᱛᱚ ᱠᱚ ᱡᱚᱦᱟᱨ᱾